ᱞᱮᱠᱟ ᱱᱩᱠᱩ ᱠᱚᱲᱟ ᱠᱚᱣᱟᱜ ᱩᱱᱟᱹᱜ ᱮᱠᱛᱟ ᱢᱮᱱᱟᱜ, ᱪᱤᱠᱟᱹᱛᱮ ᱦᱮᱱᱟᱜ ᱛᱟᱠᱚᱣᱟ? ᱮᱠᱛᱟ ᱫᱚ ᱚᱱᱮ ᱠᱚ ᱢᱮᱱᱟ, ᱦᱟᱲᱟᱢ ᱦᱚᱲ ᱟᱜ ᱫᱩᱣᱟᱨᱟ ᱛᱮᱜᱮ ᱱᱩᱠᱩ ᱫᱚ ᱮᱠᱛᱟ ᱟᱠᱟᱫ ᱠᱚᱣᱟ ᱞᱮ ᱠᱚᱲᱟ ᱫᱚ᱾ ᱵᱚᱞᱮ ᱵᱟᱵᱚ ᱮᱠᱛᱟ ᱞᱮᱱᱠᱷᱟᱱ ᱪᱤᱠᱟᱹᱛᱮ ᱡᱟᱦᱟᱱᱟᱜ ᱡᱩᱛᱩᱜ ᱛᱟᱵᱚᱱᱟ, ᱠᱳᱭ ᱯᱷᱮᱥᱚᱱ ᱦᱩᱭᱩᱜ ᱛᱟᱵᱚᱱᱟ? ᱪᱮᱫ ᱩᱫᱽᱫᱮᱥ ᱠᱟᱱ ᱛᱟᱯᱮᱭᱟ? ᱪᱮᱫ ᱩᱫᱽᱫᱮᱥ, ᱱᱤᱭᱟᱹ ᱫᱚ ᱟᱵᱚᱣᱟᱜ ᱡᱩᱜᱽ ᱠᱟᱱᱟ, ᱱᱤᱭᱟᱹ ᱫᱚ ᱵᱚᱱ ᱧᱮᱞᱟ ᱥᱮ ᱢᱚᱡᱽ ᱛᱮ ᱵᱚᱞᱮ ᱞᱮ ᱢᱟᱱᱟᱣ ᱟᱹᱜᱩᱭᱮᱫᱟ ᱦᱤᱱᱫᱩ ᱫᱷᱚᱨᱚᱢ ᱛᱮᱜᱮ᱾ ᱟᱨ ᱡᱟᱦᱟᱸ ᱫᱚ ᱱᱤᱭᱟᱹ ᱜᱮ ᱟᱞᱮᱭᱟᱜ ᱫᱚ᱾ ᱟᱨ ᱟᱭᱢᱟ ᱞᱮᱠᱟᱱ ᱵᱩᱫᱽᱫᱷᱤᱡᱤᱵᱤ ᱦᱚᱲ ᱠᱚ ᱢᱮᱱᱟ, ᱱᱚᱰᱮ ᱫᱚ ᱦᱟᱭ ᱠᱳᱨᱴ ᱦᱚᱸᱭ ᱢᱮᱱᱟ, ᱦᱟᱭ ᱠᱳᱨᱴ, ᱥᱩᱯᱨᱤᱢ ᱠᱳᱨᱴ ᱦᱚᱸᱭ ᱢᱮᱱᱫᱟ ᱵᱚᱞᱮ ᱟᱵᱚ ᱦᱤᱱᱫᱩ ᱵᱟᱝ ᱠᱟᱱᱟ ᱵᱚᱱ᱾ ᱞᱮᱠᱤᱱ ᱵᱟᱝ, ᱩᱱᱤᱭᱟᱜ ᱫᱚ ᱜᱟᱞᱟᱛ ᱜᱮᱭᱟ ᱱᱤᱭᱟᱹ ᱫᱚ, ᱤᱧ ᱫᱚ ᱵᱟᱹᱧ ᱯᱟᱹᱛᱭᱟᱹᱜᱼᱟ᱾ ᱵᱟᱝ, ᱵᱟᱝ, ᱦᱟᱭ ᱠᱳᱨᱴ, ᱥᱩᱯᱨᱤᱢ ᱠᱳᱨᱴ ᱠᱚᱫᱚᱢ ᱵᱩᱡᱷᱟᱹᱣ ᱠᱟᱱ ᱜᱮᱭᱟ? ᱪᱮᱫ ᱠᱟᱱᱟ ᱦᱟᱭ ᱠᱳᱨᱴ, ᱥᱩᱯᱨᱤᱢ ᱠᱳᱨᱴ? ᱦᱟᱭ ᱠᱳᱨᱴ ᱫᱚ ᱥᱩᱯᱨᱤᱢ ᱠᱳᱨᱴ ᱫᱚ ᱦᱩᱭᱩᱜ ᱠᱟᱱᱟ ᱞᱟᱹᱴᱩᱣᱟᱜ ᱟᱫᱟᱞᱚᱛ᱾ ᱟᱨ ᱪᱤᱠᱟᱹᱛᱮ ᱱᱚᱣᱟ ᱵᱤᱥᱣᱟᱥᱚᱜ ᱠᱟᱱᱟ? ᱚᱱᱟ ᱫᱚ ᱵᱤᱥᱣᱟᱥ ᱫᱚ ᱪᱤᱠᱟᱢ ᱫᱚᱦᱚᱭᱟ ᱮᱱᱛᱮ? आप कितना दिन से जानते हैं इसको? हम जन्म से, जब से देख रहे हैं कि यहाँ पे इन लोगों का पूरा पूजा पाठ करता है। जी, जी। हम लोग भी धान फान जो होता है तैयारी करते हैं। जी, जी। यही, इसी सब काम के लिए ये है, यहाँ पूजा स्थल है, ये पूजा स्थल बना रहे हैं। जी, जी। सबका सौहार्द है। ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱵᱟᱦᱟᱨ ᱨᱮᱧ ᱪᱟᱞᱟᱜ ᱛᱟᱦᱮᱸ ᱠᱟᱱᱟ, ᱠᱩᱪ ᱥᱟᱞ ᱵᱟᱫ ᱵᱟᱰᱟᱭ ᱜᱮᱭᱟ ᱯᱮ, ᱜᱨᱟᱣᱩᱱᱰ ᱨᱤᱯᱳᱨᱴ ᱨᱮ ᱵᱟᱹᱧ ᱨᱤᱯᱳᱨᱴ ᱛᱟᱦᱮᱸ, ᱱᱤᱛᱚᱜ ᱜᱨᱟᱣᱩᱱᱰ ᱨᱤᱯᱳᱨᱴ ᱨᱤᱧ ᱩᱛᱨᱟᱹᱣ ᱠᱟᱱᱟ᱾ ᱱᱤᱛᱚᱜ ᱟᱞᱮ ᱯᱨᱚᱠᱷᱚᱸᱰ ᱠᱷᱚᱡ ᱜᱤᱧ ᱮᱦᱚᱵ ᱠᱟᱱᱟ, ᱴᱷᱤᱠ ᱜᱮᱭᱟ᱾ ᱟᱫᱚ ᱧᱮᱞ ᱦᱚᱪᱚᱭᱮᱫ ᱯᱮᱭᱟ ᱱᱚᱰᱮᱱ ᱠᱚ, ᱟᱞᱮ ᱰᱟᱱᱰᱠᱷᱳᱲᱟ ᱯᱨᱚᱠᱷᱚᱸᱰ ᱨᱮᱱ ᱱᱤᱭᱟᱹ ᱨᱟᱡᱟ ᱫᱤᱜᱷᱤ ᱟᱛᱳ ᱠᱟᱱᱟ, ᱦᱚᱲ ᱟᱛᱳ ᱠᱟᱱᱟ᱾ ᱟᱨ ᱚᱸᱰᱮᱱ ᱠᱚ ᱠᱚᱲᱟ ᱛᱤᱱᱟᱹᱜ ᱠᱩᱨᱩᱢᱩᱴᱩ ᱛᱮᱠᱚ ᱠᱟᱹᱢᱤᱭᱮᱫᱟ ᱥᱚᱢᱟᱡᱽ ᱯᱨᱚᱛᱤ ᱥᱮ ᱟᱵᱚᱣᱟᱜ ᱡᱚ ᱟᱹᱨᱤᱪᱟᱹᱞᱤ, ᱞᱟᱭᱼᱞᱟᱠᱪᱟᱨ, ᱵᱟᱠᱚ ᱢᱮᱱᱟ ᱡᱟᱦᱮᱨ ᱛᱷᱟᱱ, ᱢᱟᱹᱡᱷᱤ ᱛᱷᱟᱱ, ᱟᱵᱚᱣᱟᱜ ᱫᱚ ᱥᱮᱫᱟᱭ ᱠᱷᱚᱱ ᱟᱵᱚᱨᱮᱱ ᱦᱟᱯᱲᱟᱢ ᱠᱚ ᱵᱟᱧᱪᱟᱣ ᱟᱹᱜᱩ ᱠᱟᱫᱟ᱾ ᱚᱱᱠᱟ ᱞᱮᱠᱟᱛᱮ ᱱᱩᱠᱩ ᱧᱮᱞ ᱧᱟᱢᱮᱫ ᱠᱚᱣᱟ ᱯᱮ ᱠᱚᱲᱟ ᱠᱚ ᱛᱤᱱᱟᱹᱜ ᱠᱩᱨᱩᱢᱩᱴᱩ ᱠᱟᱛᱮ ᱠᱚ ᱵᱷᱤᱲᱟᱹᱣ ᱟᱠᱟᱱᱟ ᱡᱟᱦᱮᱨ ᱛᱷᱟᱱ ᱵᱟᱧᱪᱟᱣ ᱞᱟᱹᱜᱤᱫ ᱛᱮ᱾ ᱱᱤᱭᱟᱹ ᱡᱚ ᱚᱛ ᱫᱚ ᱠᱟᱱᱟ, ᱟᱠᱚᱣᱟᱜ ᱦᱚᱸ ᱵᱟᱝ ᱠᱟᱱᱟ, ᱞᱮᱠᱤᱱ ᱱᱩᱠᱩ ᱠᱚ ᱵᱟᱧᱪᱟᱣ ᱫᱚᱦᱚ ᱠᱟᱫᱟ᱾ ᱵᱚᱞᱮ ᱱᱚᱜᱼᱚᱭ ᱡᱮ ᱯᱮ ᱧᱮᱞᱮᱫ ᱠᱟᱱ ᱛᱤᱱᱟᱹᱜ ᱵᱤ ᱡᱷᱩᱲ ᱜᱟᱡᱟᱲ ᱠᱚ ᱦᱮᱱᱟᱜ ᱠᱚ, ᱠᱷᱤᱡᱩᱨ ᱫᱟᱨᱮ ᱠᱚ ᱢᱮᱱᱟᱜᱼᱟ᱾ ᱱᱤᱭᱟᱹ ᱢᱤᱫᱴᱮᱱ ᱡᱟᱦᱮᱨ ᱛᱷᱟᱱ ᱠᱟᱱᱟ, ᱱᱤᱭᱟᱹ ᱨᱟᱡᱟ ᱫᱤᱜᱷᱤ ᱟᱛᱳ ᱨᱮᱱᱟᱜ᱾ ᱟᱫᱚ ᱱᱩᱠᱩ ᱠᱚᱲᱟᱣᱟᱜ ᱠᱩᱨᱩᱢᱩᱴᱩ ᱵᱚᱞᱮ ᱛᱤᱱᱟᱹᱜ ᱟᱸᱴ ᱢᱮᱱᱟᱜ ᱛᱟᱠᱚᱣᱟ, ᱚᱱᱟᱜᱮ ᱠᱩᱞᱤ ᱠᱚᱣᱟ, ᱪᱮᱠᱟᱛᱮ ᱩᱱᱟᱹᱜ ᱮᱠᱛᱟ ᱦᱮᱱᱟᱜ ᱛᱟᱯᱮᱭᱟ ᱟᱯᱮᱭᱟᱜ ᱨᱮ? ᱟᱯᱮ ᱧᱮᱞ ᱯᱮ, ᱱᱚᱜᱼᱚᱭ ᱱᱤᱭᱟᱹ ᱫᱚ ᱱᱤᱭᱟᱹ ᱨᱳᱰ ᱠᱟᱱᱟ, ᱱᱚᱜᱼᱚᱭ ᱱᱤᱭᱟᱹ ᱯᱮ ᱧᱮᱞ ᱮᱫᱟ, ᱱᱤᱭᱟᱹ ᱰᱟᱱᱠᱷᱚᱨᱟ ᱪᱟᱞᱟᱜ ᱠᱟᱱᱟ, ᱯᱤᱭᱳᱨ ᱤᱭᱟᱹ ᱛᱮ ᱛᱷᱟᱱᱟ ᱥᱮᱫ ᱦᱚᱸ ᱪᱟᱞᱟᱜ ᱠᱟᱱᱟ, ᱱᱟᱛᱮ ᱦᱚᱸ ᱰᱩᱢᱨᱤᱭᱟ ᱥᱮᱫ ᱦᱚᱸ ᱪᱟᱞᱟᱜ ᱠᱟᱱᱟ᱾ ᱟᱨ ᱫᱮᱞᱟ ᱵᱚᱱ ᱟᱸᱡᱚᱢ ᱠᱚᱣᱟ ᱱᱩᱠᱩᱣᱟᱜ ᱠᱚᱲᱟ ᱠᱚᱣᱟᱜ ᱥᱳᱪ ᱟᱨ ᱜᱩᱱᱟᱹᱱ ᱪᱮᱫ ᱢᱮᱱᱟᱜ ᱛᱟᱠᱚᱣᱟ᱾ ᱟᱯᱮ ᱧᱮᱞ ᱮᱫᱟ, ᱱᱚᱜᱼᱚᱭ ᱱᱤᱭᱟᱹ ᱢᱟᱫ ᱛᱮᱠᱚ ᱱᱟᱥᱮ ᱩᱫᱩᱜ ᱢᱮ, ᱱᱚᱜᱼᱚᱭ ᱢᱟᱫ ᱛᱮ ᱱᱤᱭᱟᱹ ᱴᱟᱹᱴᱤ ᱫᱟᱠᱚ, ᱱᱚᱜᱼᱚᱭ ᱯᱩᱨᱟᱹ ᱵᱚᱞᱮ ᱟᱹᱪᱩᱨ ᱛᱟ ᱟᱹᱪᱩᱨ ᱢᱚᱡᱽ ᱛᱮᱠᱚ ᱴᱟᱹᱴᱤ ᱟᱠᱟᱫ᱾ ᱟᱯᱮ ᱱᱤᱭᱟᱹ ᱟᱲᱮ ᱯᱮ ᱧᱮᱞ ᱫᱟᱲᱮᱭᱟᱜ ᱠᱟᱱᱟ, ᱦᱳᱭ, ᱟᱯᱮ ᱧᱮᱞ ᱫᱟᱲᱮᱭᱟᱜ ᱠᱟᱱᱟ, ᱟᱹᱰᱤ ᱠᱩᱨᱩᱢᱩᱴᱩ ᱛᱮᱠᱚ ᱵᱷᱤᱲᱟᱹᱣ ᱠᱟᱱᱟ᱾ ᱟᱠᱷᱟ ᱟᱨ ᱠᱚ ᱟᱛᱳ ᱨᱮ ᱡᱟᱭᱜᱟ ᱡᱟᱭᱜᱟ ᱨᱮ ᱧᱮᱞ ᱪᱟᱞᱟᱜ ᱠᱟᱱᱟ, ᱟᱛᱳ ᱨᱮ ᱵᱚᱞᱮ ᱩᱱᱟᱹᱜ ᱮᱠᱛᱟ ᱵᱟᱹᱱᱩᱜ ᱛᱟᱠᱚᱣᱟ ᱠᱚᱲᱟ ᱨᱮ᱾ ᱵᱟᱠᱷᱟᱡ ᱠᱷᱟᱹᱞᱤ ᱢᱟᱹᱡᱷᱤ ᱛᱷᱟᱱ ᱢᱚᱛᱚᱡ ᱦᱚᱸ ᱚᱱᱠᱟ ᱟᱹᱭᱠᱟᱹᱣ ᱠᱟᱜ ᱠᱟᱱᱟ ᱠᱚ, ᱞᱮᱠᱤᱱ ᱡᱟᱦᱮᱨ ᱛᱷᱟᱱ ᱩᱱᱟᱹᱜ ᱢᱚᱡᱽ ᱵᱚᱞᱮ ᱜᱷᱮᱨᱟᱣ ᱠᱟᱫᱟ ᱠᱚ, ᱜᱷᱮᱨᱟᱣ ᱫᱟᱠᱚ᱾ ᱚᱱᱟ ᱨᱮ ᱱᱩᱠᱩᱧ ᱥᱟᱨᱦᱟᱣ ᱠᱚᱣᱟ, ᱱᱩᱠᱩ ᱨᱟᱡᱟ ᱫᱤᱜᱷᱤ ᱨᱮᱱ ᱟᱛᱳ ᱨᱮᱱ ᱠᱚᱲᱟ ᱠᱚ᱾ ᱢᱟᱲᱟᱝ ᱨᱮ ᱜᱚᱢᱠᱮ ᱚᱱᱛᱮ ᱦᱤᱡᱩᱜ ᱢᱮ᱾ ᱟᱢᱟᱜ ᱧᱩᱛᱩᱢ ᱢᱟᱲᱟᱝ ᱨᱮ ᱞᱟᱹᱭ ᱢᱮ, ᱪᱮᱫ ᱠᱟᱱ ᱛᱟᱢᱟ? ᱵᱟᱵᱞᱩ ᱢᱩᱨᱢᱩ᱾ ᱵᱟᱵᱞᱩ ᱢᱩᱨᱢᱩ᱾ ᱟᱪᱪᱷᱟ, ᱚᱠᱟ, ᱪᱮᱫ ᱟᱛᱳ ᱠᱟᱱᱟ ᱯᱮ? ᱨᱟᱡᱟ ᱫᱤᱜᱷᱤ ᱛᱤᱱ ᱜᱷᱟᱹᱨᱤᱭᱟᱹ᱾ ᱨᱟᱡᱟ ᱫᱤᱜᱷᱤ ᱛᱤᱱ ᱜᱷᱟᱹᱨᱤᱭᱟᱹ᱾ ᱱᱤᱭᱟᱹ ᱫᱚ ᱪᱮᱫ ᱠᱟᱱᱟ? ᱱᱤᱭᱟᱹ ᱯᱮ ᱥᱟᱡᱟᱣ ᱠᱮᱫ ᱠᱟᱱ ᱱᱚᱣᱟ ᱡᱟᱦᱮᱨ ᱟᱥᱛᱷᱟᱱ᱾ ᱡᱟᱦᱮᱨ ᱟᱥᱛᱷᱟᱱ ᱥᱮ ᱡᱟᱦᱮᱨ ᱛᱷᱟᱱ? ᱡᱟᱦᱮᱨ ᱛᱷᱟᱱ᱾ ᱦᱳᱭ᱾ ᱟᱥᱛᱷᱟᱱ ᱫᱚ ᱵᱚᱞᱮ ᱵᱟᱝ, ᱦᱳᱭ, ᱦᱳᱭ᱾ ᱡᱟᱦᱮᱨ ᱛᱷᱟᱱ᱾ ᱡᱟᱦᱮᱨ ᱛᱷᱟᱱ᱾ ᱦᱮᱸ᱾ ᱪᱮᱠᱟᱛᱮ ᱦᱩᱫᱤᱥ ᱦᱮᱡ ᱮᱱ ᱛᱟᱯᱮ ᱱᱤᱭᱟᱹ ᱵᱚᱱ ᱤᱭᱟᱹᱭᱟ ᱵᱚᱱ, ᱵᱮᱲᱦᱟᱭ ᱛᱮᱵᱚᱱ? ᱦᱩᱫᱤᱥ ᱱᱚᱣᱟ ᱫᱚ ᱟᱞᱮ ᱯᱟᱵᱽᱞᱤᱠ ᱮᱱᱛᱮ ᱟᱞᱮ ᱡᱮ ᱥᱚᱢᱟᱡᱽ ᱠᱟᱱ ᱞᱮ, ᱚᱱᱟ ᱫᱣᱟᱨᱟ ᱜᱮ ᱡᱚᱛᱚ ᱢᱤᱞᱟᱹᱣ ᱥᱟᱡᱚᱜ ᱠᱟᱛᱮ ᱜᱮ ᱱᱚᱣᱟ ᱞᱮ ᱠᱟᱹᱢᱤ ᱠᱟᱱᱟ ᱵᱚᱞᱮ᱾ ᱟᱪᱪᱷᱟ, ᱟᱪᱪᱷᱟ᱾ ᱦᱮᱸ᱾ ᱱᱤᱭᱟᱹ ᱫᱚ ᱚᱠᱚᱭᱟᱜ ᱚᱛ ᱨᱮ ᱯᱟᱲᱟᱜ ᱠᱟᱱᱟ? ᱱᱚᱣᱟ? ᱱᱚᱰᱮᱱᱟᱜ ᱟᱞᱮ ᱤᱭᱟᱹ ᱨᱮᱜᱮ ᱮᱱᱛᱮ ᱮᱱᱟᱱ ᱡᱩᱜᱽ ᱠᱷᱚᱡ ᱮᱱᱟᱱ ᱟᱞᱮ ᱨᱮᱱ ᱜᱚᱲᱚᱢᱤᱧ ᱦᱟᱲᱟᱢ ᱛᱟᱠᱚ ᱡᱩᱜᱽ ᱨᱮᱭᱟᱜ ᱤᱭᱟᱹ ᱠᱟᱱᱟ, ᱡᱟ ᱠᱚ ᱯᱩᱡᱟᱹ ᱯᱟᱴ ᱦᱮᱡ ᱠᱟᱱ ᱛᱮᱜᱮ ᱚᱱᱟ ᱟᱞᱮᱭᱟᱜ ᱠᱟᱱ ᱜᱮᱭᱟ᱾ ᱟᱪᱪᱷᱟ, ᱤᱱᱟᱹ᱾ ᱟᱪᱪᱷᱟ, ᱟᱪᱪᱷᱟ, ᱟᱪᱪᱷᱟ᱾ ᱨᱟᱡᱟ ᱫᱤᱜᱷᱤ ᱛᱤᱱ ᱜᱟᱹᱨᱭᱟᱹ ᱨᱮᱱᱟᱜ ᱠᱟᱱᱟ᱾ ᱟᱨ ᱞᱮᱠᱷᱟᱱ ᱱᱩᱠᱩ ᱠᱚᱲᱟ ᱠᱚᱣᱟᱜ ᱩᱱᱟᱹᱜ ᱮᱠᱛᱟ ᱢᱮᱱᱟᱜ, ᱪᱮᱠᱟᱛᱮ ᱦᱮᱱᱟᱜ ᱛᱟᱠᱚᱣᱟ? ᱮᱠᱛᱟ ᱫᱚ ᱚᱱᱮ ᱠᱚ ᱢᱮᱱᱟ ᱦᱟᱲᱟᱢ ᱦᱚᱲ ᱟᱜ ᱫᱩᱣᱟᱨᱟ ᱛᱮᱜᱮ ᱱᱩᱠᱩ ᱫᱚ ᱮᱠᱛᱟ ᱟᱠᱟᱫ ᱠᱚᱣᱟ ᱞᱮ ᱠᱚᱲᱟ ᱫᱚ᱾ ᱟᱪᱪᱷᱟ, ᱵᱚᱞᱮ ᱟᱪᱪᱷᱟ᱾ ᱵᱟᱵᱚ ᱮᱠᱛᱟ ᱞᱮᱱᱠᱷᱟᱱ ᱪᱮᱠᱟᱛᱮ ᱡᱟᱦᱟᱱᱟᱜ ᱡᱩᱛᱩᱜ ᱛᱟᱵᱚᱱᱟ, ᱠᱳᱭ ᱯᱷᱮᱥᱚᱱ ᱦᱩᱭᱩᱜ ᱛᱟᱵᱚᱱᱟ᱾ ᱵᱤᱞᱠᱩᱞ, ᱵᱤᱞᱠᱩᱞ᱾ ᱦᱮᱸ, ᱦᱮᱸ᱾ ᱟᱨ ᱟᱠᱚ ᱯᱮ ᱧᱮᱞ ᱫᱟᱲᱮᱭᱟᱠᱚ ᱠᱟᱱᱟ ᱠᱚᱲᱟ, ᱟᱪᱪᱷᱟ, ᱟᱢ ᱫᱚᱢ ᱱᱤᱭᱟᱹ ᱟᱛᱳ ᱨᱮ ᱢᱟᱹᱡᱷᱤ ᱦᱟᱲᱟᱢ ᱠᱟᱱᱟᱢ? ᱦᱮᱸ, ᱢᱟᱹᱡᱷᱤ᱾ ᱢᱟᱹᱡᱷᱤ ᱦᱟᱲᱟᱢ? ᱢᱟᱹᱡᱷᱤ ᱦᱟᱲᱟᱢ᱾ ᱛᱤᱱᱟᱹᱜ ᱢᱟᱹᱡᱷᱤ ᱟᱯᱮ? ᱢᱤᱫ ᱢᱟᱹᱡᱷᱤ ᱜᱮᱭᱟᱞᱮ᱾ ᱢᱤᱫ ᱢᱟᱹᱡᱷᱤ ᱜᱮᱭᱟ ᱯᱮ? ᱢᱤᱫ ᱢᱟᱹᱡᱷᱤ ᱜᱮᱭᱟ᱾ ᱟᱪᱪᱷᱟ, ᱟᱹᱰᱤ ᱵᱟᱹᱲᱦᱤᱭᱟᱹ᱾ ᱛᱤᱱᱟᱹᱜ ᱟᱛᱳ ᱨᱮ ᱛᱤᱱᱟᱹᱜ ᱚᱲᱟᱜ ᱢᱮᱱᱟᱜᱼᱟ? ᱚᱲᱟᱜ 28ᱴᱤ᱾ 28ᱴᱤ ᱢᱮᱱᱟᱜᱼᱟ᱾ 28ᱴᱤ ᱚᱲᱟᱜ ᱨᱮ ᱢᱤᱫ ᱢᱟᱹᱡᱷᱤ᱾ ᱪᱚᱞᱚ, ᱴᱷᱤᱠ ᱜᱮᱭᱟ᱾ ᱟᱨ ᱱᱟᱛᱮ ᱠᱚᱲᱟ ᱠᱚ ᱢᱮᱱᱟᱜ ᱠᱚᱣᱟ᱾ ᱮᱸᱫᱟ ᱵᱟᱹᱵᱩ, ᱟᱸᱡᱚᱢ ᱞᱮᱢ᱾ ᱟᱢᱟᱜ ᱧᱩᱛᱩᱢ ᱪᱮᱫ ᱠᱟᱱᱟ? ᱢᱚᱱᱳᱡᱽ᱾ ᱢᱚᱱᱳᱡᱽ ᱪᱤᱞᱤ? ᱦᱟᱸᱥᱫᱟ᱾ ᱦᱟᱸᱥᱫᱟ᱾ ᱡᱮ ᱱᱤᱭᱟᱹ ᱯᱮ ᱜᱷᱮᱨᱟᱣᱮᱫ ᱠᱟᱱ, ᱪᱮᱫ ᱩᱫᱽᱫᱮᱥ ᱠᱟᱱ ᱛᱟᱯᱮᱭᱟ ᱟᱯᱮᱭᱟᱜ? ᱪᱮᱫ ᱩᱫᱽᱫᱮᱥ, ᱱᱤᱭᱟᱹ ᱫᱚ ᱟᱵᱚᱣᱟᱜ ᱡᱚ ᱠᱟᱱᱟ, ᱱᱤᱭᱟᱹ ᱫᱚ ᱵᱚᱱ ᱧᱮᱞᱟ ᱥᱮ ᱠᱩᱨᱩᱢᱩᱴᱩ ᱢᱚᱡᱽ ᱛᱮ ᱜᱟᱞᱢᱟᱨᱟᱣ ᱢᱚᱡᱽ ᱛᱮ ᱵᱚᱞᱮ᱾ ᱢᱚᱡᱽ ᱛᱮ, ᱟᱨ ᱦᱟᱱᱛᱮ ᱱᱟᱛᱮ ᱟᱞᱚᱢ ᱠᱚᱭᱚᱜᱟ, ᱨᱚᱲ ᱢᱚᱡᱽ ᱛᱮ᱾ ᱵᱚᱞᱮ ᱱᱤᱭᱟᱹ ᱫᱚ ᱵᱚᱞᱮ ᱡᱚ ᱪᱟᱞᱟᱜ ᱠᱟᱱᱟ ᱱᱚᱝᱠᱟ ᱜᱮ, ᱛᱚ ᱵᱟᱹᱲᱤᱭᱟᱹ ᱛᱮ ᱴᱟᱹᱴᱤ ᱜᱷᱮᱨᱟᱣ ᱞᱮᱠᱷᱟᱡ ᱫᱚ ᱟᱯᱱᱟᱨᱟᱜ ᱜᱮ ᱵᱚᱞᱮ ᱥᱩᱨᱥᱤ ᱵᱚᱞᱮ ᱛᱟᱦᱮᱱᱚᱜᱼᱟ᱾ ᱵᱚᱞᱮ ᱵᱟᱯ ᱫᱟᱫᱟ ᱠᱷᱚᱡ ᱠᱚ ᱵᱟᱧᱪᱟᱣ ᱟᱹᱜᱩ ᱠᱟᱜ ᱡᱟᱦᱮᱨ ᱛᱷᱟᱱ, ᱡᱟᱦᱮᱨ ᱛᱷᱟᱱ, ᱚᱱᱟ ᱯᱮ वही तो, वही हम उसी को बोल रहे हैं। ᱛᱚ ᱟᱯᱮ ᱵᱟᱯ ᱫᱟᱫᱟ ᱠᱷᱚᱡ ᱱᱤᱭᱟᱹ ᱯᱮ ᱵᱟᱧᱪᱟᱣ ᱟᱹᱜᱩ ᱠᱟᱫᱟ ᱱᱤᱛ ᱦᱚᱸ, ᱟᱨ ᱚᱱᱟ ᱯᱮ ᱥᱟᱡᱟᱣ ᱤᱭᱟᱹ ᱫᱟ ᱵᱟᱝ? ᱦᱳᱭ᱾ ᱟᱪᱪᱷᱟ, ᱴᱷᱤᱠ, ᱴᱷᱤᱠ᱾ ᱴᱷᱤᱠ, ᱴᱷᱤᱠ, ᱴᱷᱤᱠ᱾ ᱟᱨ ᱟᱢ ᱵᱚᱭᱦᱟ? ᱟᱢᱟᱜ ᱧᱩᱛᱩᱢ ᱪᱮᱫ ᱠᱟᱱᱟ? ᱪᱮᱫᱟᱜ ᱱᱩᱠᱩ ᱠᱚᱲᱟ ᱵᱟᱢ ᱠᱩᱞᱤ ᱠᱚᱣᱟ? ᱵᱟᱝ ᱵᱩᱡᱷᱟᱹᱜᱼᱟ ᱱᱩᱠᱩ ᱠᱚᱣᱟᱜ ᱦᱩᱫᱤᱥ ᱟᱨ ᱜᱩᱱᱟᱹᱱ ᱪᱮᱫ ᱞᱮᱠᱟᱱ ᱠᱟᱱ ᱛᱟᱠᱚᱣᱟ᱾ ᱟᱢᱟᱜ ᱧᱩᱛᱩᱢ ᱪᱮᱫ ᱠᱟᱱ ᱛᱟᱢᱟ? ᱤᱧᱟᱹᱜ ᱧᱩᱛᱩᱢ ᱫᱚ ᱠᱟᱱᱟ ᱥᱟᱭᱞᱩ ᱢᱩᱨᱢᱩ᱾ ᱥᱟᱭᱞᱩ ᱢᱩᱨᱢᱩ᱾ ᱦᱮᱸ᱾ ᱟᱪᱪᱷᱟ, ᱛᱚᱵᱮ ᱱᱤᱭᱟᱹ ᱯᱮ ᱵᱮᱲᱦᱟᱭ ᱛᱮᱯᱮ ᱮᱥᱮᱫ ᱮᱫ ᱠᱟᱱ ᱪᱮᱫ ᱢᱚᱠᱥᱚᱫ ᱠᱟᱱᱟ? ᱱᱤᱭᱟᱹ ᱫᱚ ᱮᱱᱛᱮ ᱟᱞᱮᱭᱟᱜ ᱢᱚᱠᱥᱚᱫ ᱫᱚ ᱵᱚᱞᱮ ᱱᱤᱭᱟᱹ ᱫᱚ ᱠᱟᱱᱟ ᱯᱩᱡᱟᱹ ᱯᱟᱴᱚᱜ ᱠᱟᱱᱟᱞᱮ ᱱᱚᱰᱮ, ᱜᱟᱡᱟᱲ ᱠᱚ ᱚᱱᱠᱟ ᱢᱮᱱᱟᱜ ᱛᱮ ᱚᱱᱟᱛᱮ ᱟᱞᱮ ᱞᱮ ᱥᱟᱯᱷᱟᱭᱮᱫᱟ᱾ ᱟᱨ ᱱᱤᱭᱟᱹ ᱥᱮ ᱟᱞᱮ ᱫᱟᱫᱟ ᱠᱚ ᱯᱟᱨ ᱫᱟᱫᱟ ᱠᱚ ᱛᱤᱥ ᱡᱩᱜᱽ ᱠᱷᱚᱱ ᱮᱱᱛᱮ ᱠᱚ ᱯᱩᱡᱟᱹ ᱟᱹᱜᱩ ᱠᱟᱫᱟ, ᱚᱱᱟᱛᱮ ᱢᱮᱱᱟᱜ ᱛᱟᱞᱮᱭᱟ ᱱᱤᱭᱟᱹ᱾ ᱚᱱᱟᱛᱮ ᱟᱞᱮ ᱞᱮ ᱢᱮᱱᱫᱟ ᱱᱤᱝᱠᱟ ᱜᱮ ᱩᱱᱠᱩ ᱠᱚ ᱵᱟᱧᱪᱟᱣ ᱟᱹᱜᱩ ᱠᱟᱫᱟ, ᱛᱚ ᱟᱞᱮ ᱦᱚᱸ ᱚᱱᱠᱟ ᱞᱮ ᱠᱩᱨᱩᱢᱩᱴᱩ ᱠᱟᱛᱮ ᱱᱤᱭᱟᱹ ᱞᱮ ᱵᱟᱧᱪᱟᱣ ᱫᱚᱦᱚᱭ᱾ ᱟᱨ ᱱᱤᱭᱟᱹ ᱜᱮ ᱟᱞᱮᱭᱟᱜ ᱢᱚᱠᱥᱚᱫ ᱫᱚ ᱢᱮᱱᱟᱜ ᱛᱟᱞᱮᱭᱟ᱾ ᱟᱨ ᱱᱤᱭᱟᱹ ᱠᱚᱨᱮ ᱫᱟᱨᱮ ᱠᱚ ᱵᱟᱯᱮ ᱨᱚᱦᱚᱭᱮᱫ ᱠᱟᱱ, ᱵᱟᱹᱧ ᱧᱮᱞᱮᱫ ᱠᱟᱱ᱾ ᱚᱱᱟ ᱦᱚᱸ ᱵᱚᱞᱮ ᱚᱱᱟ ᱛᱮᱞᱮ ᱴᱟᱹᱴᱤ ᱜᱷᱮᱨᱟᱱᱴᱤ ᱠᱟᱫᱟ, ᱵᱚᱞᱮ ᱮᱱᱛᱮ ᱵᱟᱦᱟ ᱠᱚ ᱱᱤᱭᱟᱹ ᱨᱮ ᱡᱚ ᱵᱤ ᱫᱟᱨᱮ ᱢᱮᱱᱟᱜ ᱢᱚᱡᱽ ᱢᱚᱡᱟᱜ ᱚᱱᱟ ᱠᱚᱞᱮ ᱨᱚᱦᱚᱭ ᱵᱟᱲᱟᱭᱟ ᱟᱲᱮ ᱟᱲᱮ ᱛᱮ, ᱡᱮᱢᱚᱱ ᱢᱚᱡᱽ ᱧᱚᱜ ᱧᱮᱞᱚᱜ, ᱵᱚᱞᱚᱜ ᱩᱰᱩᱠᱚᱜ᱾ ᱟᱨ ᱵᱟᱦᱟ ᱥᱚᱦᱨᱟᱭ ᱨᱮ ᱯᱩᱡᱟᱹ ᱵᱟᱲᱟ ᱱᱚᱝᱠᱟ ᱜᱚᱴ ᱴᱟᱺᱰᱤ ᱠᱚᱨᱮ ᱠᱚ ᱦᱤᱡᱩᱜ ᱠᱟᱱ, ᱛᱚ ᱚᱱᱟ ᱠᱚᱨᱮ ᱛᱮᱦᱚᱸ ᱱᱟᱯᱟᱭ ᱧᱚᱜ ᱧᱮᱞᱚᱜ᱾ ᱦᱮᱸ᱾ ᱚᱱᱟ ᱠᱚᱨᱮ ᱛᱮ ᱟᱞᱮ ᱱᱤᱭᱟᱹ ᱞᱮ ᱠᱩᱨᱩᱢᱩᱴᱩ ᱠᱟᱫᱟ᱾ ᱪᱮᱠᱟᱛᱮ ᱩᱱᱟᱹᱜ ᱮᱠᱛᱟ ᱟᱯᱮ ᱟᱛᱳ ᱨᱮᱱᱟᱜ ᱠᱚᱲᱟ ᱨᱮᱱᱟᱜ? ᱟᱞᱮᱭᱟᱜ ᱮᱠᱛᱟ ᱫᱚ ᱮᱱᱛᱮ ᱦᱟᱲᱟᱢ ᱦᱚᱲ ᱥᱩᱨᱩ ᱠᱷᱚᱱ ᱚᱱᱠᱟ ᱜᱮ ᱢᱮᱱᱟᱜ ᱠᱚᱛᱮ, ᱟᱞᱮ ᱦᱚᱸ ᱠᱚᱲᱟ ᱦᱚᱸᱠᱚ ᱢᱮᱛᱟ ᱞᱮ ᱠᱟᱱᱟ ᱢᱤᱫ ᱵᱟᱨ ᱠᱟᱛᱷᱟ, ᱵᱚᱞᱮ ᱟᱯᱮ ᱱᱩᱱᱤᱭᱟᱹ ᱵᱟᱯᱮ ᱠᱩᱨᱩᱢᱩᱴᱩ ᱞᱮᱠᱷᱟᱱ ᱟᱯᱮ ᱜᱟᱯᱟ ᱢᱮᱭᱟᱝ ᱪᱟᱞᱟᱣ ᱠᱟᱛᱮ ᱟᱯᱮ ᱨᱮᱱ ᱜᱤᱫᱟᱹᱨ ᱯᱤᱫᱟᱹᱨ ᱠᱚ ᱦᱩᱭᱩᱜᱼᱟ, ᱩᱱᱠᱩ ᱨᱮ ᱪᱮᱫ ᱵᱤᱛᱟᱹᱜᱼᱟ᱾ ᱚᱱᱟ ᱠᱟᱨᱚᱱ ᱛᱮ ᱟᱞᱮ ᱞᱮ ᱢᱮᱱᱫᱟ ᱟᱵᱚ ᱵᱟᱵᱚᱱ ᱠᱩᱨᱩᱢᱩᱴᱩ ᱞᱮᱠᱷᱟᱱ ᱟᱵᱚᱨᱮᱱ ᱜᱤᱫᱽᱨᱟᱹ ᱪᱮᱫ ᱠᱚ ᱪᱮᱫᱟ ᱟᱵᱚ ᱴᱷᱮᱱ ᱠᱷᱚᱱ᱾ ᱚᱱᱟᱛᱮ ᱟᱞᱮ ᱦᱚᱸ ᱚᱱᱟ ᱚᱱᱠᱟ ᱮᱠᱛᱟ ᱢᱮᱱᱟᱜ ᱞᱮᱭᱟ ᱠᱚᱲᱟ ᱠᱚᱲᱟ ᱨᱮ᱾ ᱥᱟᱭᱞᱩ, ᱟᱪᱪᱷᱟ, ᱢᱤᱫᱴᱮᱱ ᱥᱟᱣᱟᱞ ᱢᱮᱱᱟᱜᱼᱟ᱾ ᱟᱯᱮ ᱟᱛᱳ ᱨᱮ ᱡᱟᱫᱟᱛᱟᱨ ᱦᱤᱱᱫᱩ ᱫᱷᱚᱨᱚᱢ ᱨᱮᱱᱟᱜ ᱟᱹᱰᱤ ᱮᱠᱴᱤᱵᱷ ᱦᱮᱱᱟᱜ ᱯᱮᱭᱟ᱾ ᱦᱮᱸ᱾ ᱦᱤᱱᱫᱩ ᱫᱷᱚᱨᱚᱢ ᱨᱮᱱᱟᱜ ᱮᱠᱴᱤᱵᱷ ᱦᱮᱱᱟᱜ ᱯᱮᱭᱟ, ᱠᱷᱟᱥ ᱠᱟᱨᱛᱮ ᱱᱤᱭᱟᱹ ᱡᱟᱦᱮᱨ ᱛᱷᱟᱱ, ᱢᱟᱹᱡᱷᱤ ᱛᱷᱟᱱ ᱨᱮ ᱮᱠᱴᱤᱵᱷ ᱦᱮᱱᱟᱜ ᱯᱮᱭᱟ᱾ ᱦᱤᱱᱫᱩ ᱫᱷᱚᱨᱚᱢ ᱨᱮ ᱱᱩᱱᱟᱹᱜ ᱪᱮᱫ ᱮᱠᱴᱤᱵᱷ ᱦᱮᱱᱟᱜ ᱯᱮᱭᱟ? ᱟᱞᱮ ᱦᱤᱱᱫᱩ ᱫᱷᱚᱨᱚᱢ ᱫᱚ ᱟᱞᱮ ᱫᱚᱞᱮ ᱢᱮᱱᱟ ᱡᱮ ᱠᱚ ᱦᱚᱲ ᱫᱚᱠᱚ ᱢᱮᱱᱟ ᱟᱭᱢᱟ ᱨᱚᱠᱚᱢ ᱤᱥᱟᱹᱭ ᱠᱟᱱᱟ, ᱪᱮᱫ ᱠᱟᱱᱟ, ᱟᱭᱢᱟ ᱨᱚᱠᱚᱢ ᱛᱮ ᱠᱚ ᱪᱟᱞᱟᱜ ᱠᱟᱱᱟ ᱫᱷᱚᱨᱚᱢ ᱨᱮ᱾ ᱟᱞᱮ ᱞᱮ ᱢᱮᱱᱫᱟ ᱤᱥᱟᱹᱭ ᱫᱷᱚᱨᱚᱢ ᱨᱮ ᱩᱱᱤ ᱪᱟᱸᱫᱳ ᱜᱮᱢ ᱧᱟᱢᱮᱭᱟ, ᱦᱤᱱᱫᱩ ᱫᱷᱚᱨᱚᱢ ᱨᱮ ᱚᱱᱟ ᱜᱮᱢ ᱧᱟᱢᱮᱭᱟ᱾ ᱚᱱᱟ ᱜᱮ ᱡᱳ ᱠᱟᱱᱟ ᱟᱞᱮᱭᱟᱜ ᱫᱚ ᱦᱤᱱᱫᱩ ᱫᱚ, ᱚᱱᱟ ᱫᱚ ᱦᱤᱱᱫᱩ ᱜᱮ ᱟᱞᱮ ᱫᱚ ᱱᱤᱭᱟᱹ ᱫᱚᱞᱮ ᱯᱟᱞᱚᱱ ᱫᱟ ᱠᱤ ᱵᱚᱞᱮ ᱡᱚᱛᱚᱣᱟᱜ ᱜᱮ ᱟᱵᱚᱣᱟᱜ ᱠᱟᱱᱟ᱾ ᱚᱱᱟᱛᱮ ᱟᱞᱮ ᱞᱮ ᱢᱮᱱᱫᱟ ᱪᱟᱸᱫᱳ ᱢᱟ ᱢᱤᱫᱴᱮᱱ ᱜᱮᱭᱟ, ᱡᱟᱦᱟᱸ ᱥᱮᱫ ᱞᱮᱠᱟᱛᱮ ᱢᱟᱱᱟᱭᱟ ᱚᱸᱰᱮ ᱠᱷᱚᱡ ᱜᱮ ᱢᱟᱱᱟᱜᱼᱟ᱾ ᱚᱱᱟᱛᱮ ᱟᱞᱮ ᱞᱮ ᱢᱟᱱᱟᱣ ᱟᱹᱜᱩᱭᱮᱫᱟ ᱦᱤᱱᱫᱩ ᱫᱷᱚᱨᱚᱢ ᱛᱮᱜᱮ᱾ ᱟᱨ ᱡᱟᱦᱟᱸ ᱫᱚ ᱪᱮᱫ, ᱱᱤᱭᱟᱹ ᱜᱮ ᱟᱞᱮᱭᱟᱜ ᱫᱚ᱾ ᱟᱭᱢᱟ ᱞᱮᱠᱟᱱ ᱵᱩᱫᱽᱫᱷᱤᱡᱤᱵᱤ ᱦᱚᱲ ᱠᱚ ᱢᱮᱱᱟ, ᱱᱚᱰᱮ ᱛᱚ ᱦᱟᱭ ᱠᱳᱨᱴ ᱦᱚᱸᱭ ᱢᱮᱱᱟ, ᱦᱟᱭ ᱠᱳᱨᱴ, ᱥᱩᱯᱨᱤᱢ ᱠᱳᱨᱴ ᱦᱚᱸᱭ ᱢᱮᱱᱫᱟ ᱵᱚᱞᱮ ᱟᱵᱚ ᱦᱤᱱᱫᱩ ᱵᱟᱝ ᱠᱟᱱᱟ ᱵᱚᱱ᱾ ᱦᱮᱸ᱾ ᱞᱮᱠᱤᱱ ᱵᱟ, ᱩᱱᱤᱭᱟᱜ ᱫᱚ ᱜᱟᱹᱞᱟᱹᱛ ᱜᱮᱭᱟ, ᱱᱤᱭᱟᱹ ᱫᱚ ᱤᱧ ᱫᱚ ᱵᱟᱹᱧ ᱯᱟᱹᱛᱭᱟᱹᱜᱼᱟ᱾ ᱵᱟᱝ, ᱦᱟᱭ ᱠᱳᱨᱴ, ᱥᱩᱯᱨᱤᱢ ᱠᱳᱨᱴ ᱢᱚᱛᱞᱚᱵ ᱵᱩᱡᱷᱟᱹᱣᱮᱫ ᱠᱟᱱ ᱜᱮᱭᱟ? ᱦᱮᱸ᱾ ᱪᱮᱫ ᱠᱟᱱᱟ ᱦᱟᱭ ᱠᱳᱨᱴ, ᱥᱩᱯᱨᱤᱢ ᱠᱳᱨᱴ? ᱦᱟᱭ ᱠᱳᱨᱴ ᱫᱚ, ᱥᱩᱯᱨᱤᱢ ᱠᱳᱨᱴ ᱫᱚ ᱦᱩᱭᱩᱜ ᱠᱟᱱᱟ ᱞᱟᱹᱴᱩᱣᱟᱜ ᱟᱫᱟᱞᱚᱛ ᱢᱤᱫ ᱛᱚᱨᱚᱯ ᱠᱷᱚᱱ᱾ ᱟᱨ ᱪᱮᱠᱟᱛᱮ ᱚᱱᱟ ᱵᱤᱥᱣᱟᱹᱥᱚᱜ ᱠᱟᱱᱟ? ᱚᱱᱟ ᱨᱮᱫᱚ ᱵᱤᱥᱣᱟᱹᱥ ᱫᱚ ᱪᱤᱠᱟᱢ ᱫᱚᱦᱚᱭᱟ, ᱮᱱᱛᱮ ᱡᱮ ᱠᱚ ᱞᱟᱦᱟ ᱠᱷᱚᱱ ᱠᱚ ᱫᱚᱦᱚ ᱠᱟᱫᱟ ᱯᱟᱥᱮᱡ, ᱦᱩᱭ ᱫᱟᱲᱮᱭᱟᱜᱼᱟ ᱯᱟᱥᱮᱡ ᱟᱞᱮ ᱦᱚᱸ ᱚᱱᱠᱟ ᱠᱚ ᱪᱮᱫ ᱠᱟᱜ ᱞᱮ, ᱚᱱᱟ ᱟᱞᱮ ᱦᱚᱸ ᱚᱱᱟ ᱯᱤᱪᱷᱮ᱾ ᱦᱟᱭ ᱠᱳᱨᱴ, ᱥᱩᱯᱨᱤᱢ ᱠᱳᱨᱴ ᱡᱚᱛᱚ ᱠᱷᱚᱡ ᱞᱟᱹᱴᱩ ᱥᱛᱷᱟᱱ ᱠᱟᱱᱟ ᱵᱚᱞᱮ, ᱚᱱᱟ ᱡᱚᱛᱚ ᱢᱟᱱᱟᱣ ᱵᱟᱛᱟᱣ ᱡᱟᱹᱨᱩᱨᱤ ᱠᱟᱱᱟ᱾ ᱦᱳᱭ᱾ ᱟᱜᱟᱨ ᱩᱱᱤᱭᱟᱜ ᱵᱟᱢ ᱵᱟᱛᱟᱣ ᱵᱟᱛᱟᱣ ᱠᱷᱟᱱ ᱟᱢ ᱡᱮᱦᱮᱞ ᱮᱢ ᱪᱟᱞᱟᱣ ᱦᱩᱭᱩᱜ ᱛᱟᱢᱟ᱾ ᱚᱱᱟ ᱢᱟ ᱠᱟᱛᱷᱟ ᱠᱟᱱ ᱜᱮ᱾ ᱟᱨ ᱪᱮᱠᱟᱛᱮ ᱩᱱᱤ ᱵᱟᱯᱮ ᱢᱟᱱᱟᱣ ᱵᱟᱛᱟᱣᱟ? ᱟᱨᱮ ᱩᱱᱤ ᱢᱟᱱᱟᱣ ᱛᱮ ᱚᱠᱚᱭ ᱠᱚ ᱮᱢᱟᱭ ᱠᱟᱱᱟ, ᱚᱠᱚᱭ ᱫᱚ ᱵᱟᱠᱚ ᱮᱢᱟᱭ ᱠᱟᱱᱟ᱾ ᱵᱟᱝ, ᱵᱟᱝ, ᱤᱧ ᱫᱚ ᱦᱟᱭ ᱠᱳᱨᱴ, ᱥᱩᱯᱨᱤᱢ ᱠᱳᱨᱴ ᱨᱮ ᱢᱮᱱᱫᱟ᱾ ᱦᱟᱭ ᱠᱳᱨᱴ ᱨᱮᱱᱟᱜ ᱟᱜᱮ ᱫᱚ ᱚᱱᱟ ᱠᱚ ᱢᱟᱱᱟ ᱠᱟᱛᱮ, ᱦᱮᱸ, ᱟᱞᱮ ᱞᱮ ᱢᱟᱱᱟᱣ ᱜᱮᱭᱟ᱾ ᱱᱟᱥᱮ ᱚᱱᱟ ᱨᱮᱱᱟᱜ ᱡᱟᱱᱠᱟᱨᱤ ᱵᱟᱹᱱᱩᱜ ᱛᱟᱯᱮᱭᱟ? ᱦᱮᱸ, ᱚᱱᱟ ᱨᱮᱱᱟᱜ ᱡᱟᱱᱠᱟᱨᱤ ᱟᱞᱮᱭᱟᱜ ᱵᱟᱹᱱᱩᱜᱼᱟ ᱤᱱᱟᱹᱜ᱾ ᱦᱳᱭ, ᱦᱳᱭ, ᱦᱳᱭ᱾ ᱞᱮᱠᱤᱱ ᱟᱞᱮ ᱞᱮ ᱵᱟᱰᱟᱭᱟ, ᱟᱞᱮ ᱢᱟ ᱦᱚᱲ ᱠᱟᱱ ᱞᱮ, ᱦᱳᱭ, ᱦᱳᱭ, ᱟᱹᱫᱤᱵᱟᱹᱥᱤ᱾ ᱴᱷᱤᱠ, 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 ᱵᱟᱥ, ᱴᱷᱤᱠ᱾ ᱟᱨ ᱱᱤᱭᱟᱹ ᱫᱚ᱾ ᱱᱤᱭᱟᱹ, ᱦᱳᱭ᱾ ᱟᱨ ᱟᱸᱡᱚᱢ ᱯᱮ, ᱟᱭᱢᱟ ᱞᱮᱠᱟᱱ ᱥᱟᱣᱟᱞ ᱢᱮᱱᱟᱜᱼᱟ ᱱᱩᱠᱩ ᱛᱩᱯᱟᱹ ᱨᱮᱦᱚᱸ, ᱟᱭᱢᱟ ᱞᱮᱠᱟᱱ ᱥᱚᱢᱟᱡᱽ ᱛᱟᱞᱟᱨᱮ ᱟᱜᱟᱨ ᱡᱟᱦᱟᱱᱟᱜ ᱥᱚᱢᱟᱡᱽ ᱵᱟᱨᱮᱛᱮᱢ ᱨᱚᱲ ᱠᱷᱟᱡ, ᱥᱟᱣᱟᱞ ᱫᱚ ᱛᱩᱫᱩᱜ ᱠᱟᱱ ᱜᱮᱭᱟ᱾ ᱟᱫᱚ ᱚᱱᱟ ᱞᱮᱠᱟᱛᱮ ᱢᱤᱫ ᱵᱟᱨ ᱠᱟᱛᱷᱟ ᱱᱩᱠᱩᱧ ᱠᱩᱞᱤᱭᱮᱫ ᱠᱚᱣᱟ, ᱠᱩᱞᱤ ᱡᱟᱹᱨᱩᱨᱤ ᱠᱟᱱ ᱜᱮᱭᱟ᱾ ᱵᱟᱢ ᱠᱩᱞᱤ ᱠᱷᱟᱡ ᱪᱤᱠᱟᱛᱮ ᱵᱩᱡᱷᱟᱹᱣᱟ ᱵᱚᱞᱮ ᱟᱵᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱟᱵᱚ ᱦᱤᱱᱫᱩ ᱵᱟᱝ ᱠᱟᱱᱟ ᱵᱚᱱ᱾ ᱟᱨ ᱱᱤᱭᱟᱹ ᱠᱚ ᱟᱭᱢᱟ ᱞᱮᱠᱟᱱ ᱠᱩᱞᱤ ᱠᱩᱠᱞᱤ ᱢᱮᱱᱟᱜᱼᱟ᱾ ᱟᱨ ᱱᱚᱰᱮᱱᱤᱧ, ᱟᱪᱪᱷᱟ, ᱢᱤᱫᱴᱮᱱ ᱟᱞᱮ ᱟᱹᱛᱩ ᱥᱮ ᱱᱤᱭᱟᱹ ᱟᱰᱮ ᱯᱟᱥᱮ ᱢᱤᱫᱴᱮᱱ ᱫᱤᱠᱩ ᱢᱮᱱᱟᱭᱟ᱾ ᱟᱪᱪᱷᱟ, ᱩᱱᱤᱧ ᱠᱩᱞᱤᱭᱮᱫᱮᱭᱟ, ᱪᱮᱫᱟᱜ ᱪᱚ ᱱᱩᱠᱩ ᱟᱵᱚ ᱩᱱᱟᱹᱜ ᱡᱟᱱᱠᱟᱨᱤ ᱟᱵᱚ ᱦᱚᱲ ᱩᱱᱟᱹᱜ ᱠᱚ ᱨᱚᱲ ᱫᱟᱲᱮᱭᱟᱜᱼᱟ᱾ ᱟᱪᱪᱷᱟ, ᱱᱩᱭ ᱪᱮᱫ ᱮ ᱨᱚᱲ ᱮᱫᱟ? ᱟᱸᱡᱚᱢ ᱛᱟᱦᱮᱸ ᱯᱮ, ᱱᱩᱭᱤᱧ ᱠᱩᱞᱤᱭᱮᱫᱮᱭᱟ᱾ सर, इधर आइए तो, आप से थोड़ा बातें करेंगे। सर, आप ये जो स्थान है, हाँ। जहर थान, आप कितना दिन से जानते हैं इस स्थान को? हम जन्म से, जब से देख रहे हैं कि यहाँ पे इन लोगों का पूर्वज सब पूजा पाठ करता है। जी, जी। हम लोग भी धान फान जो होता है तैयारी करते हैं। जी, जी। यही, इसी सब काम के लिए ये है, यहाँ पूजा स्थल है, ये पूजा स्थल बना रहे। जी, जी। सबका सौहार्द है। जी, जी, जी। और क्या कहेंगे इसमें? इसमें कोई तरह का दिक्कत नहीं आना चाहिए इन लोगों में पूजा पाठ में, ना कोई दिक्कत करे आगे। पहले हम सुनते थे कि ये इसको हटाया, ये इसको, जो है ना, ये कटेगा, इस सबको हटाएगा, मिट्टी उट्टी कटेगा इसको। नहीं, पहले ऐसा हम सुने थे। नहीं, क्या? ऐसा बात नहीं है, ऐसा हम नहीं सुने हैं अभी तक। हम इतना ही सुने थे कि पहले कोई खरीद बिक्री इसको, अप्रत्यक्ष लोग कोई आकर के कहता कि मेरा है, वो बोलता है कोई मेरा है। जी, जी। सुनते हैं खरीद बिक्री करता है ये दलाल सब आकर के कुछ से कुछ। जी, जी, बहुत बहुत thank you. बीच में। ᱴᱷᱤᱠ, ᱴᱷᱤᱠ᱾ ᱟᱨ ᱟᱸᱡᱚᱢ ᱠᱮᱫᱟ ᱯᱮ, ᱱᱩᱠᱩ ᱦᱚᱸ ᱪᱷᱟᱹᱛᱤᱠ ᱦᱚᱸᱠᱚ ᱢᱮᱱᱮᱫ ᱵᱚᱞᱮ ᱥᱮᱫᱟᱭ ᱠᱷᱚᱡ ᱜᱮᱠᱚ ᱱᱩᱠᱩ ᱠᱚ ᱯᱩᱡᱟᱹ ᱯᱟᱴ ᱟᱹᱜᱩᱭᱮᱫᱟ ᱯᱮ, ᱟᱸᱡᱚᱢ ᱠᱮᱫ ᱜᱮᱭᱟ᱾ ᱟᱨ ᱫᱮᱞᱟ ᱡᱟᱦᱮᱨ ᱛᱷᱟᱱ ᱥᱮᱫ ᱧᱮᱞ ᱦᱚᱪᱚᱭᱮᱫ ᱯᱮ ᱱᱚᱰᱮᱱ ᱠᱚ ᱠᱚᱲᱟ ᱠᱚᱣᱟᱜ ᱠᱩᱨᱩᱢᱩᱴᱩ ᱠᱟᱛᱮᱫ᱾ ᱟᱨ ᱟᱹᱰᱤ ᱱᱟᱯᱟᱭ ᱱᱩᱠᱩ ᱦᱚᱸ ᱦᱚᱲ ᱵᱚᱞᱮ ᱵᱟᱝ ᱫᱚ ᱡᱟᱦᱮᱨ ᱛᱷᱟᱱ ᱠᱚ ᱜᱷᱮᱨᱟᱣ ᱮᱫᱟ, ᱟᱨ ᱵᱟᱹᱲᱦᱤᱭᱟᱹ ᱠᱟᱛᱷᱟ ᱠᱟᱱ ᱜᱮᱭᱟ᱾ ᱟᱨ ᱱᱚᱜᱼᱚᱭ ᱡᱟᱦᱮᱨ ᱛᱷᱟᱱ ᱠᱚ ᱜᱷᱮᱨᱟᱣ ᱠᱟᱫᱟ ᱯᱷᱤᱞᱦᱟᱞ ᱫᱚ᱾ ᱟᱫᱚ ᱱᱤᱭᱟᱹ ᱵᱟᱦᱟ ᱯᱩᱡᱟᱹ ᱞᱮᱫ ᱜᱮᱭᱟ ᱯᱮ ᱥᱮ ᱵᱟᱝ? ᱦᱮᱸ? ᱵᱟᱦᱟ ᱯᱩᱡᱟᱹ ᱞᱮᱫ ᱜᱮᱭᱟ ᱠᱚ, ᱱᱚᱜᱼᱚᱭ ᱢᱟᱨᱮ ᱤᱭᱟᱹᱭᱮᱱᱟ, ᱟᱫᱚ ᱠᱚ ᱜᱷᱮᱨᱟᱣ ᱠᱟᱜ ᱠᱟᱱᱟ, ᱡᱟᱦᱟᱸᱴᱟᱜ ᱥᱮᱛᱟ ᱯᱩᱥᱤ ᱵᱟᱠᱚ ᱵᱚᱞᱚᱜ, ᱚᱱᱟ ᱤᱭᱟᱹᱛᱮ᱾ ᱟᱨ ᱡᱚ ᱦᱮᱱᱟᱜ ᱱᱚᱜᱼᱚᱭ ᱧᱮᱞ ᱢᱮ ᱡᱮ ᱫᱟᱨᱮ ᱠᱚ ᱢᱮᱱᱟᱜᱼᱟ, ᱟᱭᱢᱟ ᱫᱤᱱ ᱠᱷᱚᱡ ᱜᱮ ᱚᱱᱠᱟ ᱜᱮ ᱢᱮᱱᱟᱜᱼᱟ᱾ ᱪᱮᱫ ᱚᱱᱟ ᱪᱮᱫ ᱥᱟᱲᱦᱟ ᱫᱟᱨᱮ, ᱱᱤᱭᱟᱹ ᱟᱭᱢᱟ ᱫᱤᱱ ᱠᱷᱚᱡ ᱜᱮ ᱚᱱᱠᱟ ᱜᱮ ᱢᱮᱱᱟᱜᱼᱟ᱾ ᱠᱚᱢ ᱥᱮ ᱠᱚᱢ ᱤᱧ ᱡᱚᱵ ᱠᱷᱚᱡ ᱤᱧ ᱡᱟᱱᱟᱢ ᱟᱠᱟᱱ ᱚᱱᱠᱟ ᱜᱤᱧ ᱧᱮᱞ ᱟᱹᱜᱩᱭᱮᱫ ᱛᱟᱦᱮᱸᱫ, ᱱᱤᱛ ᱦᱚᱸ ᱚᱱᱠᱟ ᱜᱮ ᱢᱮᱱᱟᱜᱼᱟ᱾ ᱟᱨ ᱱᱤᱛᱚᱜ ᱥᱟᱡᱟᱣ ᱥᱟᱯᱲᱟᱣ ᱠᱚ ᱠᱳᱥᱤᱥ ᱠᱟᱫᱟ ᱦᱟᱸᱜ᱾ ᱟᱨ ᱟᱹᱰᱤ ᱥᱟᱨᱦᱟᱣ ᱱᱚᱰᱮᱱ ᱠᱚ ᱠᱚᱲᱟ ᱠᱚ ᱟᱨ ᱱᱚᱰᱮᱱ ᱠᱚ ᱢᱟᱹᱡᱷᱤ ᱵᱟᱵᱟᱧ ᱥᱟᱨᱦᱟᱣ ᱫᱮᱭᱟ ᱡᱮ ᱩᱱᱤ ᱱᱤᱛᱚᱜ ᱠᱟᱹᱢᱤ ᱠᱟᱱᱟ, ᱱᱤᱛᱚᱜ ᱩᱱᱟᱹᱜ ᱵᱟᱹᱧ ᱰᱤᱥᱴᱟᱵ ᱮᱭᱟ᱾ ᱟᱨ ᱟᱯᱮ ᱯᱮ ᱧᱮᱞ ᱫᱟᱲᱮᱭᱟᱜ ᱠᱟᱱ ᱜᱮᱭᱟ ᱚᱱᱠᱟ ᱜᱮ, ᱟᱜᱟᱨ ᱟᱯᱮ ᱡᱟᱦᱟᱸ ᱵᱷᱤᱰᱤᱭᱳ ᱯᱮ ᱧᱮᱞᱮᱫ ᱠᱟᱱ ᱠᱷᱟᱡ, ᱡᱟᱦᱮᱨ ᱛᱷᱟᱱ, ᱢᱟᱹᱡᱷᱤ ᱛᱷᱟᱱ, ᱥᱚᱨᱤ, ᱡᱟᱦᱮᱨ ᱛᱷᱟᱱ, ᱠᱷᱟᱥ ᱠᱟᱨᱛᱮ ᱟᱵᱚ ᱟᱛᱳ ᱠᱷᱚᱱ ᱵᱟᱨᱦᱮ ᱛᱟᱦᱮᱱ ᱠᱟᱱᱟ ᱡᱟᱦᱮᱨ ᱛᱷᱟᱱ, ᱚᱱᱟ ᱵᱚᱞᱮ ᱢᱚᱡᱽ ᱛᱮ ᱡᱚᱛᱚᱱ ᱠᱟᱛᱮ ᱥᱮ ᱟᱨ ᱡᱚᱛᱚᱱ ᱫᱚᱦᱚᱭᱟᱵᱚᱱ ᱟᱵᱚᱣᱟᱜ ᱡᱮ ᱡᱟᱦᱮᱨ ᱛᱷᱟᱱ ᱠᱟᱱ, ᱚᱱᱟ ᱫᱚ ᱵᱟᱵᱚᱱ ᱡᱚᱛᱚᱱ ᱞᱮᱠᱷᱟᱡ ᱟᱵᱚᱣᱟᱜ ᱡᱮ ᱯᱮᱦᱪᱟᱱ ᱠᱟᱱ, ᱡᱮ ᱟᱹᱨᱤᱪᱟᱹᱞᱤ ᱠᱟᱱ, ᱪᱤᱠᱟᱹᱛᱮ ᱟᱵᱚ ᱥᱚᱫᱚᱨ ᱛᱟᱦᱮᱱᱟ ᱥᱮ ᱫᱤᱥᱚᱢ ᱫᱚ ᱛᱟᱞᱟ ᱨᱮ ᱥᱮ ᱫᱩᱱᱤᱭᱟᱹ ᱛᱟᱞᱟᱨᱮ ᱢᱚᱡᱽ ᱛᱟᱦᱮᱱᱟ? ᱢᱚᱡᱽ ᱛᱮ ᱥᱮ ᱟᱵᱚ ᱦᱚᱸᱵᱚᱱ ᱵᱟᱰᱟᱭᱟ ᱵᱚᱞᱮ ᱟᱹᱫᱤᱵᱟᱹᱥᱤ ᱦᱚᱲ ᱠᱟᱱᱟ ᱵᱚᱱ, ᱵᱚᱞᱮ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱯᱩᱡᱟᱹ ᱦᱚᱲ ᱠᱟᱱᱟ ᱵᱚᱱ᱾ ᱟᱫᱚ ᱱᱤᱭᱟᱹ ᱠᱚᱜᱮ ᱟᱯᱮᱧ ᱧᱮᱞ ᱦᱚᱪᱚᱭ ᱯᱮᱭᱟ ᱵᱚᱞᱮ ᱱᱤᱛᱚᱜ, ᱟᱨ ᱟᱯᱮ ᱯᱮ ᱧᱮᱞ ᱫᱟᱲᱮᱭᱟᱜ ᱠᱟᱱ ᱜᱮᱭᱟ ᱵᱚᱞᱮ ᱱᱤᱝᱠᱟᱱ ᱢᱚᱦᱚᱞ ᱥᱮ ᱱᱤᱝᱠᱟᱱ ᱥᱛᱷᱤᱛᱤ ᱟᱯᱮᱧ ᱵᱟᱰᱟᱭ ᱦᱚᱪᱚ ᱯᱮ ᱞᱟᱹᱜᱤᱫ ᱥᱮ ᱧᱮᱞ ᱦᱚᱪᱚ ᱯᱮ ᱞᱟᱹᱜᱤᱫ᱾ ᱛᱚ ᱱᱤᱭᱟᱹ ᱪᱮᱱᱮᱞ ᱥᱟᱵᱥᱠᱨᱟᱭᱤᱵ ᱠᱟᱜ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱥᱮ ᱥᱮᱭᱟᱨ ᱯᱮ᱾ ᱟᱨ ᱢᱟ ᱛᱚᱵᱮ ᱤᱱᱟᱹᱜ ᱜᱤᱧ ᱜᱟᱞᱢᱟᱨᱟᱣᱟ, ᱵᱟᱲᱟᱭ ᱠᱮᱫᱟ ᱯᱮ ᱚᱠᱚᱭ ᱠᱚ ᱠᱚᱲᱟ ᱠᱚ ᱯᱮ ᱡᱚᱛᱚ ᱵᱟᱹᱧ, ᱢᱤᱫᱴᱮᱱ ᱨᱟᱡᱮᱱ ᱜᱤᱫᱽᱨᱟᱹ ᱢᱮᱱᱟᱭᱟ, ᱵᱟᱹᱧ ᱠᱩᱞᱤ ᱠᱟᱫᱮᱭᱟ ᱩᱱᱤ ᱪᱮᱫᱟᱜ ᱟᱹᱰᱤ, ᱚᱠᱟ ᱦᱤᱡᱩᱜ ᱢᱮ, ᱚᱱᱛᱮ ᱦᱤᱡᱩᱜ ᱢᱮ, ᱥᱚᱨᱤ, ᱦᱤᱡᱩᱜ ᱢᱮ᱾ ᱨᱟᱡᱮᱱ ᱜᱤᱫᱽᱨᱟᱹ ᱱᱟᱥᱮᱭᱟᱜ ᱤᱭᱟᱹᱜ ᱠᱟᱱᱟ ᱠᱷᱟᱡ ᱟᱹᱰᱤ ᱵᱚᱞᱮ ᱯᱷᱟᱥᱴ ᱜᱮᱭᱟ ᱨᱚᱲ ᱠᱚᱨᱮ, ᱞᱮᱠᱤᱱ ᱱᱟᱥᱮᱭᱟᱜ ᱞᱟᱡᱟᱜ ᱠᱟᱱᱟ᱾ ᱢᱮᱱ ᱪᱤᱡᱽ ᱱᱤᱭᱟᱹ ᱠᱟᱱᱟ᱾ ᱪᱚᱞᱚ, ᱟᱨ ᱠᱚ ᱵᱷᱤᱰᱤᱭᱳ ᱧᱟᱯᱟᱢᱚᱜᱼᱟ ᱥᱮ ᱟᱨ ᱜᱨᱟᱣᱩᱱᱰ ᱵᱷᱤᱰᱤᱭᱳ ᱨᱮᱧ ᱧᱟᱯᱟᱢ ᱯᱮᱭᱟ᱾ ᱢᱚᱡᱽ ᱛᱮ ᱢᱚᱡᱽ ᱛᱮ ᱚᱱᱟ ᱥᱟᱵᱥᱠᱨᱟᱭᱤᱵ ᱡᱟᱹᱨᱩᱨᱤ ᱠᱟᱱ ᱜᱮᱭᱟ ᱤᱧ ᱞᱟᱹᱜᱤᱫ ᱦᱚᱸ, ᱟᱯᱮ ᱞᱟᱹᱜᱤᱫ ᱦᱚᱸ᱾ ᱢᱟ ᱛᱚᱵᱮ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾